ᱥᱟᱱᱛᱟᱲᱤ NET SET, WB TET, WB SSC YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱟᱨ ᱢᱤᱫᱴᱟᱝ ᱱᱟᱣᱟ ᱴᱚᱯᱤᱠ ᱟᱛᱮᱫ, ᱢᱮᱱᱫᱚ ᱫᱟ ᱤᱭᱩᱱᱤᱵᱷᱟᱨᱥᱤᱴᱤ ᱚᱯᱷ ᱵᱟᱨᱰᱣᱟᱱ᱾ ᱛᱚ ᱱᱚᱣᱟ ᱫᱚ ᱦᱩᱭᱩᱜ ᱠᱟᱱᱟ ᱵᱟᱨᱰᱣᱟᱱ ᱢᱮᱱᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱡᱟᱦᱟᱸ ᱜᱨᱮᱡᱩᱭᱮᱥᱚᱱ ᱨᱮᱱᱟᱜ syllabus, syllabus for 3 year degree ᱵᱟ 4 year honours in Santali. ᱛᱚ under curriculum and credit framework for undergraduate program CCFUP as per NPE 2020 session 2023-24᱾ ᱢᱮᱱᱫᱚ ᱱᱚᱣᱟ ᱦᱚᱸ ᱱᱟᱣᱟ ᱯᱮᱴᱟᱨᱱ ᱛᱮ ᱡᱟᱦᱟᱸ ᱥᱤᱞᱮᱵᱟᱥ ᱜᱨᱮᱡᱩᱭᱮᱥᱚᱱ ᱨᱮᱱᱟᱜ, ᱚᱱᱟ ᱨᱮᱱᱟᱜ ᱥᱤᱞᱮᱵᱟᱥ ᱠᱟᱱ ᱜᱮᱭᱟ ᱱᱚᱣᱟ ᱫᱚ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ᱾ ᱛᱚ ᱚᱸᱰᱮᱱᱟᱜ ᱵᱚᱱ ᱧᱮᱞ ᱞᱮᱜᱮ ᱡᱮ ᱩᱱᱠᱩ ᱚᱱᱟ ᱤᱭᱩᱱᱤᱵᱷᱟᱨᱥᱤᱴᱤ ᱨᱮᱱᱟᱜ ᱚᱠᱟ ᱞᱮᱠᱟᱱ ᱱᱟᱢᱵᱟᱨ ᱯᱮᱴᱟᱨᱱ ᱮᱵᱚᱝ ᱚᱠᱟ ᱞᱮᱠᱟᱱ ᱥᱟᱛᱟᱢ, ᱦᱮᱸ, ᱥᱟᱱᱛᱟᱞᱤ ᱥᱟᱵᱡᱮᱠᱴ ᱨᱮᱱᱟᱜ ᱪᱮᱫ ᱪᱮᱫ ᱞᱮᱠᱟ ᱠᱚ ᱫᱚᱦᱚ ᱟᱠᱟᱫᱟ᱾ ᱠᱳᱨᱥ ᱥᱴᱨᱟᱠᱪᱟᱨ ᱱᱚᱰᱮ ᱡᱩᱫᱤ ᱵᱚᱱ ᱧᱮᱞᱟ, ᱚᱸᱰᱮᱱᱟᱜ ᱠᱳᱨᱥ ᱥᱴᱨᱟᱠᱪᱟᱨ ᱱᱚᱰᱮ ᱠᱟᱱᱟ course type with code, name of the course. ᱛᱚ ᱱᱚᱣᱟ ᱠᱚᱫᱚ ᱠᱨᱮᱰᱤᱴ ᱯᱷᱩᱞ ᱢᱟᱨᱠᱥ ᱨᱮᱱᱟᱜ ᱧᱮᱞ ᱨᱮᱱᱟᱜ ᱠᱟᱛᱷᱟ ᱠᱟᱱᱟ, 75, ᱛᱷᱤᱭᱳᱨᱤ 60, ᱯᱨᱮᱠᱴᱤᱠᱮᱞ 0, internal 15᱾ Theory plus internal total 75 full marks ᱛᱟᱠᱚ ᱢᱤᱫᱴᱟᱝ ᱢᱤᱫᱴᱟᱝ ᱯᱮᱯᱟᱨ ᱨᱮ᱾ ᱛᱚ ᱟᱵᱚ ᱵᱚᱱ ᱧᱮᱞ ᱟᱠᱟᱫᱟ ᱡᱮ ᱵᱟᱸᱠᱩᱲᱟ ᱤᱭᱩᱱᱤᱵᱷᱟᱨᱥᱤᱴᱤ ᱨᱮ ᱪᱮᱫ ᱢᱮᱱᱟᱜ ᱟᱠᱟᱫᱟ, ᱴᱳᱴᱟᱞ 50᱾ ᱦᱮᱸ, ᱛᱷᱤᱭᱳᱨᱤ ᱦᱩᱭᱩᱜ ᱠᱟᱱᱟ 40 ᱟᱨ ᱤᱱᱴᱟᱨᱱᱟᱞ ᱛᱟᱦᱮᱱ ᱠᱟᱱᱟ 10, ᱴᱳᱴᱟᱞ 50᱾ ᱠᱤᱱᱛᱩ ᱱᱚᱰᱮ ᱢᱤᱫᱴᱟᱝ ᱱᱚᱣᱟ ᱵᱟᱸᱠᱩᱲᱟ ᱤᱭᱩᱱᱤᱵᱷᱟᱨᱥᱤᱴᱤ ᱥᱟᱶᱛᱮ ᱱᱚᱣᱟ ᱨᱮᱱᱟᱜ ᱡᱟᱦᱟᱸ ᱢᱤᱫᱴᱟᱝ ᱵᱷᱮᱜᱟᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱫᱚᱵᱚᱱ ᱧᱮᱞᱟ ᱢᱮᱡᱚᱨ ᱵᱟ ᱰᱤᱮᱥ ᱠᱳᱨᱥ, ᱦᱮᱸ, ᱥᱟᱱᱛᱟᱞᱤ 1011᱾ ᱛᱚ ᱴᱚᱯᱤᱠ ᱞᱮᱠᱟᱛᱮ ᱠᱟᱱᱟ ᱦᱤᱥᱴᱳᱨᱤ ᱚᱯᱷ ᱥᱟᱱᱛᱟᱞᱤ ᱞᱤᱴᱟᱨᱮᱪᱟᱨ᱾ ᱱᱚᱰᱮ ᱫᱚ ᱠᱟᱱᱟ 1021, ᱱᱚᱰᱮ ᱦᱚᱸ ᱚᱱᱟ ᱚᱱᱠᱟ ᱜᱮ᱾ ᱛᱟᱨᱯᱚᱨ ᱱᱚᱰᱮ ᱫᱚ ᱠᱟᱱᱟ ᱢᱟᱞᱴᱤ ᱰᱤᱥᱤᱯᱞᱤᱱᱟᱨᱤ ᱠᱳᱨᱥ 1031, ᱵᱮᱥᱤᱠ ᱜᱨᱟᱢᱟᱨᱥ᱾ ᱱᱚᱣᱟ ᱫᱚ ᱵᱚᱞᱛᱮ ᱡᱟᱦᱟᱸ ᱵᱚᱱ ᱠᱚᱨᱟᱣ ᱞᱮᱫ, ᱞᱟᱦᱟᱴᱟᱜ ᱨᱮᱵᱚᱱ ᱧᱮᱞ ᱞᱮᱫᱟ ᱡᱮ ᱵᱟᱸᱠᱩᱲᱟ ᱤᱭᱩᱱᱤᱵᱷᱟᱨᱥᱤᱴᱤ ᱨᱮᱱᱟᱜ, ᱛᱚ ᱱᱚᱣᱟ ᱫᱚ ᱦᱩᱭᱩᱜ ᱠᱟᱱᱟ ᱢᱟᱭᱱᱚᱨ, ᱟᱨ ᱱᱚᱣᱟ ᱫᱚ ᱦᱩᱭᱩᱜ ᱠᱟᱱᱟ ᱢᱮᱡᱚᱨ᱾ ᱱᱚᱣᱟ ᱦᱚᱸ ᱡᱟᱦᱟᱸᱭ ᱫᱚᱦᱚᱭᱮᱫᱟ ᱢᱮᱡᱚᱨ ᱨᱮ, ᱩᱱᱤᱭᱟᱜ ᱱᱚᱣᱟ ᱟᱨ ᱱᱚᱣᱟ ᱟᱨ ᱱᱚᱣᱟ᱾ ᱛᱚ ᱱᱚᱣᱟ ᱠᱚᱫᱚ ᱦᱩᱭᱩᱜ ᱠᱟᱱᱟ ᱡᱟᱦᱟᱸᱭ ᱢᱮᱡᱚᱨ ᱮ ᱫᱚᱦᱚᱭᱮᱫᱟ ᱥᱟᱱᱛᱟᱞᱤ, ᱩᱱᱤᱭᱟᱜ ᱫᱚ ᱠᱤᱱᱛᱩ ᱚᱱᱟ ᱠᱚ ᱠᱟᱱᱟ ᱯᱮᱯᱟᱨ᱾ 1011, 1031, 1041, ᱟᱨ 41 ᱫᱚ ᱵᱟᱝ ᱠᱟᱱᱟ, ᱱᱚᱣᱟᱴᱟᱜ ᱫᱚ ᱵᱟᱝ ᱠᱟᱱᱟ, ᱥᱟᱱᱛᱟᱞᱤ ᱠᱚᱢᱤᱭᱩᱱᱤᱠᱮᱥᱚᱱ, ᱱᱚᱣᱟ ᱫᱚ ᱢᱤᱞ ᱦᱤᱥᱟᱹᱵ ᱛᱮ ᱱᱚᱣᱟ ᱫᱚ ᱵᱟᱝ ᱠᱟᱱᱟ᱾ ᱛᱚ 1051 ᱟᱨ 61᱾ ᱱᱚᱣᱟ ᱦᱩᱭᱩᱜ ᱠᱟᱱᱟ ᱡᱟᱦᱟᱸᱭ ᱯᱟᱹᱴᱷᱩᱣᱟᱹ ᱥᱟᱱᱛᱟᱞᱤ ᱢᱮᱡᱚᱨ ᱮ ᱫᱚᱦᱚᱭᱟ, ᱯᱷᱟᱥᱴ ᱥᱮᱢᱤᱥᱴᱟᱨ ᱨᱮᱱᱟᱜ ᱱᱚᱣᱟ ᱠᱚ ᱩᱱᱤᱭᱟᱜ ᱯᱮᱯᱟᱨ ᱦᱩᱭᱩᱜ ᱛᱟᱭᱟ᱾ 1011, 1031, 1051 ᱟᱨ 1061᱾ ᱴᱳᱴᱟᱞ ᱦᱩᱭᱩᱜ ᱠᱟᱱᱟ ᱚᱸᱰᱮ 400 ᱱᱟᱢᱵᱟᱨ ᱨᱮᱱᱟᱜ ᱯᱚᱨᱤᱠᱠᱷᱟ ᱦᱩᱭᱩᱜ ᱛᱟᱠᱚᱣᱟ, 400 ᱱᱟᱢᱵᱟᱨ ᱨᱮᱱᱟᱜ᱾ ᱛᱟᱨ ᱢᱚᱫᱽᱫᱷᱮ ᱱᱚᱰᱮ ᱵᱷᱟᱜᱽ ᱢᱮᱱᱟᱜ ᱟᱠᱟᱫᱟ, ᱡᱟᱦᱟᱸ ᱫᱚ ᱚᱱᱟ ᱠᱚ ᱯᱮᱯᱟᱨ ᱠᱚᱫᱚ ᱦᱩᱭᱩᱜ ᱠᱟᱱᱟ 75 ᱠᱟᱛᱮᱫ, ᱵᱟ ᱱᱚᱣᱟ ᱠᱚᱫᱚ ᱠᱟᱹᱴᱤᱡ ᱟᱞᱟᱫᱟ ᱵᱷᱟᱜᱽ ᱦᱮᱱᱟᱜ ᱟᱠᱟᱫᱟ ᱟᱨᱚ ᱱᱟᱢᱵᱟᱨ ᱨᱮᱱᱟᱜ ᱯᱮᱴᱟᱨᱱ᱾ ᱛᱚ ᱱᱚᱰᱮ 1031 ᱡᱟᱦᱟᱸ ᱢᱮᱱᱟᱜᱼᱟ ᱵᱮᱥᱤᱠ ᱥᱟᱱᱛᱟᱞᱤ ᱜᱨᱟᱢᱟᱨ, ᱚᱱᱟᱨᱮ ᱯᱷᱩᱞ ᱢᱟᱨᱠᱥ ᱦᱩᱭᱩᱜ ᱠᱟᱱᱟ 50, ᱛᱷᱤᱭᱳᱨᱤ 40 ᱟᱨ ᱤᱱᱴᱟᱨᱱᱮᱞ 40᱾ ᱛᱟᱨ ᱢᱟᱱᱮ ᱱᱚᱰᱮ ᱢᱮᱡᱚᱨ ᱡᱟᱦᱟᱸ ᱥᱟᱵᱡᱮᱠᱴ ᱠᱟᱱᱟ ᱚᱱᱟᱨᱮ ᱴᱩᱠᱩ ᱯᱷᱩᱞ ᱢᱟᱨᱠᱥ 75 ᱛᱟᱦᱮᱱ ᱠᱟᱱᱟ, ᱢᱟᱱᱮ ᱡᱟᱦᱟᱸ 1011 ᱯᱮᱯᱟᱨ ᱢᱤᱫᱴᱟᱝ ᱨᱮᱱᱟᱜ ᱜᱮ ᱟᱞᱟᱫᱟ, ᱛᱷᱤᱭᱳᱨᱤ 60 ᱮᱵᱚᱝ 15᱾ ᱛᱟᱨᱯᱚᱨᱮ ᱡᱟᱦᱟᱸ ᱛᱟᱦᱮᱱ ᱠᱟᱱᱟ, ᱱᱚᱰᱮ ᱧᱮᱞᱚᱜ ᱠᱟᱱᱟ 50 ᱯᱷᱩᱞ ᱢᱟᱨᱠᱥ, ᱛᱟᱨ ᱢᱚᱫᱽᱫᱷᱮ 40 ᱛᱷᱤᱭᱳᱨᱤ ᱟᱨ ᱤᱱᱴᱟᱨᱱᱮᱞ 10᱾ ᱛᱚ ᱱᱚᱣᱟ ᱠᱚᱫᱚ ᱠᱤᱱᱛᱩ ᱵᱟᱹᱠᱤ ᱤᱭᱩᱱᱤᱵᱷᱟᱨᱥᱤᱴᱤ, ᱢᱟᱱᱮ ᱵᱟᱸᱠᱩᱲᱟ ᱤᱭᱩᱱᱤᱵᱷᱟᱨᱥᱤᱴᱤ ᱥᱟᱛᱮ ᱢᱤᱫ ᱜᱮᱭᱟ᱾ ᱚᱱᱟ ᱫᱚ ᱠᱷᱚᱱᱟᱜ ᱫᱚ ᱡᱩᱫᱤ ᱱᱚᱜᱼᱚᱭ ᱡᱟᱦᱟᱸ ᱛᱟᱦᱮᱱ ᱠᱟᱱᱟ ᱡᱮ ᱡᱟᱦᱟᱸ ᱚᱱᱟ ᱟᱨᱴᱥ ᱚᱯᱷ ᱴᱨᱟᱱᱥᱞᱮᱥᱚᱱ, ᱦᱮᱸ, ᱛᱚ ᱱᱚᱰᱮ ᱦᱚᱸ ᱵᱟ ᱯᱷᱩᱞ ᱢᱟᱨᱠᱥ ᱛᱤᱱᱟᱹᱜ, 50, ᱠᱤᱱᱛᱩ 40 ᱟᱨ 10᱾ ᱟᱨ ᱱᱚᱰᱮ ᱡᱟᱦᱟᱸ ᱢᱮᱱᱟᱜ ᱟᱠᱟᱫᱟ ᱮᱱᱵᱷᱟᱭᱨᱚᱱᱢᱮᱱᱴᱟᱞ ᱥᱟᱭᱮᱱᱥ ᱢᱮᱱᱫᱚ ᱵᱟ ᱮᱰᱩᱠᱮᱥᱚᱱ, ᱱᱚᱣᱟ ᱫᱚ ᱯᱷᱩᱞ ᱢᱟᱨᱠᱥ 100, ᱦᱮᱸ, ᱯᱨᱮᱠᱴᱤᱠᱮᱞ, ᱛᱷᱤᱭᱳᱨᱤ ᱛᱟᱦᱮᱸ ᱠᱟᱱᱟ 60, ᱟᱨ ᱯᱨᱮᱠᱴᱤᱠᱮᱞ ᱛᱟᱦᱮᱸ ᱠᱟᱱᱟ 20, ᱟᱨ ᱤᱱᱴᱟᱨᱱᱟᱞ ᱛᱟᱦᱮᱸ ᱠᱟᱱᱟ 20᱾ ᱛᱚ ᱱᱚᱣᱟ ᱞᱮᱠᱟᱛᱮ ᱴᱳᱴᱟᱞ ᱢᱟᱨᱠᱥ ᱦᱩᱭᱩᱜ ᱠᱟᱱᱟ 400 ᱱᱟᱢᱵᱟᱨ ᱨᱮᱱᱟᱜ ᱯᱷᱟᱥᱴ ᱥᱮᱢᱤᱥᱴᱟᱨ ᱨᱮ᱾ ᱥᱟᱥᱱᱚᱢ ᱨᱮᱱᱟᱜ ᱯᱚᱨᱤᱠᱠᱷᱟ ᱦᱩᱭᱩᱜ ᱠᱟᱱᱟ᱾ ᱮᱨᱯᱚᱨ ᱱᱤᱛᱚᱜ ᱵᱚᱱ ᱜᱟᱞᱢᱟᱨᱟᱣᱟ ᱡᱮ ᱱᱚᱰᱮ ᱡᱟᱦᱟᱸ ᱢᱮᱡᱚᱨ ᱥᱟᱵᱡᱮᱠᱴ ᱞᱮᱠᱟᱛᱮ ᱡᱟᱦᱟᱸ ᱥᱟᱱᱛᱟᱲ ᱨᱮᱱᱟᱜ ᱡᱟᱦᱟᱸ ᱯᱮᱯᱟᱨ ᱥᱮ ᱯᱮᱯᱟᱨ ᱨᱮᱱᱟᱜ ᱡᱟᱦᱟᱸ ᱰᱤᱴᱮᱞᱥ ᱛᱮ ᱚᱱᱟ ᱵᱚᱱ ᱜᱟᱞᱢᱟᱨᱟᱣᱟ᱾ ᱱᱚᱰᱮ ᱦᱚᱸ ᱥᱮᱠᱮᱱᱰ ᱥᱮᱢᱤᱥᱴᱟᱨ ᱨᱮ ᱱᱚᱰᱮ ᱚᱱᱠᱟ ᱜᱮ ᱢᱮᱱᱟᱜ ᱟᱠᱟᱫᱟ ᱦᱟᱹᱴᱤᱧ ᱠᱚ᱾ ᱚᱱᱟ ᱦᱚᱸ ᱠᱤᱱᱛᱩ 400 ᱱᱟᱢᱵᱟᱨ ᱨᱮᱱᱟᱜ, ᱥᱮᱠᱮᱱᱰ ᱥᱮᱢᱤᱥᱴᱟᱨ ᱦᱚᱸ 400 ᱱᱟᱢᱵᱟᱨ ᱨᱮᱱᱟᱜ ᱜᱮ ᱯᱚᱨᱤᱠᱠᱷᱟ ᱦᱩᱭᱩᱜᱼᱟ᱾ ᱛᱚ ᱪᱚᱞᱚ ᱵᱚᱱ ᱧᱮᱞ ᱞᱮᱜᱮ ᱯᱷᱟᱥᱴ ᱥᱮᱢᱤᱥᱴᱟᱨ ᱨᱮᱱᱟᱜ ᱡᱟᱦᱟᱸ ᱠᱳᱨᱥ ᱨᱮᱱᱟᱜ ᱡᱟᱦᱟᱸ ᱰᱤᱴᱮᱞᱥ ᱛᱮ᱾ ᱠᱳᱨᱥ ᱴᱟᱭᱴᱮᱞ ᱫᱚ ᱦᱤᱥᱴᱳᱨᱤ ᱚᱯᱷ ᱥᱟᱱᱛᱟᱞᱤ ᱞᱤᱴᱟᱨᱮᱪᱟᱨ᱾ ᱛᱚ ᱱᱚᱰᱮ ᱯᱷᱩᱞ ᱢᱟᱨᱠᱥ 75, ᱟᱨ 60 ᱯᱞᱟᱥ 15᱾ ᱛᱚ ᱠᱳᱨᱥ ᱠᱳᱰ ᱢᱮᱡᱚᱨ, ᱦᱮᱸ, ᱠᱳᱨᱥ ᱥᱟᱱᱛᱟᱞᱤ ᱱᱚᱣᱟ ᱢᱮᱱᱟᱜ ᱟᱠᱟᱫᱟ᱾ ᱠᱳᱨᱥ ᱚᱵᱡᱮᱠᱴᱤᱵᱷ ᱪᱮᱫ ᱪᱮᱫ ᱠᱚ ᱢᱮᱱᱟᱜ ᱟᱠᱟᱫᱟ, ᱩᱱᱟᱹᱜ ᱯᱟᱲᱦᱟᱣ ᱨᱮᱱᱟᱜ ᱫᱚᱨᱠᱟᱨ ᱵᱟᱹᱱᱩᱜ ᱟᱠᱟᱫᱟ᱾ ᱛᱚ ᱡᱩᱫᱤ ᱯᱮ ᱧᱮᱞ ᱫᱟᱲᱮᱭᱟᱜ ᱠᱷᱟᱱ ᱧᱮᱞ ᱫᱟᱲᱮᱭᱟᱜᱼᱟ ᱯᱮ᱾ ᱛᱚ ᱢᱩᱞ ᱛᱚ ᱱᱚᱰᱮ ᱠᱟᱱᱟ ᱡᱮ ᱚᱱᱟ unit wise lecture hours and distribution, ᱡᱟᱦᱟᱸ ᱫᱚ ᱚᱸᱰᱮ ᱦᱟᱹᱴᱤᱧ ᱢᱮᱱᱟᱜ ᱟᱠᱟᱫᱟ ᱡᱮ ᱤᱭᱩᱱᱤᱴ 1 ᱨᱮ 15 ᱢᱟᱨᱠᱥ ᱛᱟᱦᱮᱱᱟ, ᱤᱭᱩᱱᱤᱴ 2 ᱨᱮᱦᱚᱸ 15 ᱢᱟᱨᱠᱥ ᱛᱟᱦᱮᱱᱟ, ᱤᱭᱩᱱᱤᱴ 3 ᱨᱮᱦᱚᱸ 15 ᱢᱟᱨᱠᱥ ᱛᱟᱦᱮᱱᱟ, ᱤᱭᱩᱱᱤᱴ 4 ᱨᱮᱦᱚᱸ 15᱾ ᱴᱳᱴᱟᱞ ᱢᱟᱨᱠᱥ 15 4 60᱾ ᱛᱟᱨᱯᱚᱨᱮ LTP hours, ᱱᱚᱣᱟ ᱫᱚ ᱦᱩᱭᱩᱜ ᱠᱟᱱᱟ ᱴᱳᱴᱟᱞ 60᱾ LPT ᱱᱚᱣᱟ ᱫᱚ ᱦᱩᱭᱩᱜ ᱠᱟᱱᱟ ᱚᱱᱟ ᱥᱚᱨᱴ ᱯᱷᱚᱨᱢ ᱪᱮᱫ ᱠᱚ ᱞᱟᱹᱭ ᱦᱚᱪᱚ ᱟᱠᱟᱫᱟ ᱠᱟᱱᱟ, ᱚᱸᱰᱮ ᱧᱮᱞ ᱦᱩᱭᱩᱜᱼᱟ ᱡᱮ ᱱᱚᱣᱟ ᱨᱮᱱᱟᱜ ᱤᱭᱟᱹ ᱫᱚ ᱪᱮᱫ ᱠᱟᱱᱟ᱾ ᱦᱮᱸ, L ᱨᱮᱱᱟᱜ ᱢᱟᱱᱮ ᱪᱮᱫ, T ᱨᱮᱱᱟᱜ ᱪᱮᱫ ᱠᱟᱱᱟ᱾ ᱱᱚᱣᱟ ᱫᱚ ᱡᱟᱦᱟᱸ ᱫᱚ ᱠᱨᱮᱰᱤᱴ ᱯᱷᱮᱰᱤᱴ ᱪᱮᱫ ᱠᱚ ᱱᱟᱢᱵᱟᱨ ᱮᱢ ᱛᱟᱦᱮᱱᱟ᱾ ᱛᱚ ᱢᱮᱱᱫᱚ ᱱᱚᱰᱮ ᱵᱚᱱ ᱜᱟᱞᱢᱟᱨᱟᱣ ᱞᱮᱜᱮ ᱠᱳᱨᱥ ᱠᱚᱱᱴᱮᱱᱴᱥ ᱨᱮᱱᱟᱜ ᱪᱮᱫ ᱠᱚ ᱠᱚᱱᱴᱮᱱᱴᱥ ᱢᱮᱱᱟᱜ ᱟᱠᱟᱫᱟ᱾ ᱥᱟᱱᱛᱟᱲᱤ ᱥᱟᱶᱦᱮᱫ ᱨᱮᱭᱟᱜ ᱱᱟᱜᱟᱢ, ᱦᱤᱥᱴᱳᱨᱤ ᱚᱯᱷ ᱥᱟᱱᱛᱟᱲᱤ ᱞᱤᱴᱟᱨᱮᱪᱟᱨ᱾ ᱤᱭᱩᱱᱤᱴ 1 ᱨᱮ ᱪᱮᱫ ᱛᱟᱦᱮᱱ ᱠᱟᱱᱟ? ᱥᱟᱱᱛᱟᱲᱤ ᱥᱟᱶᱦᱮᱫ ᱨᱮᱭᱟᱜ ᱚᱢᱚᱱᱚᱢ, ᱚᱨᱤᱡᱤᱱ, ᱥᱟᱱᱛᱟᱲᱤ ᱥᱟᱶᱦᱮᱫ ᱨᱮᱱᱟᱜ ᱩᱛᱱᱟᱹᱣ, ᱰᱮᱵᱷᱞᱚᱯᱢᱮᱱᱴ, ᱟᱨ ᱥᱟᱱᱛᱟᱲᱤ ᱥᱟᱶᱦᱮᱫ ᱨᱮᱱᱟᱜ ᱦᱟᱹᱴᱤᱧ, ᱠᱞᱟᱥᱤᱯᱷᱤᱠᱮᱥᱚᱱ᱾ ᱥᱟᱶᱦᱮᱫ ᱨᱮᱱᱟᱜ ᱡᱟᱦᱟᱸ ᱦᱟᱹᱴᱤᱧ ᱢᱮᱱᱟᱜ ᱟᱠᱟᱫᱟ ᱟᱵᱚᱣᱟᱜ᱾ ᱟᱨ 4 ᱱᱟᱢᱵᱟᱨ ᱤᱭᱩᱱᱤᱴ ᱨᱮ ᱢᱮᱱᱟᱜ ᱟᱠᱟᱫᱟ ᱧᱩᱛᱩᱢᱟᱱ ᱚᱱᱚᱞᱤᱭᱟᱹ ᱟᱨ ᱚᱱᱚᱬᱦᱤᱭᱟᱹ ᱠᱚ, ᱤᱢᱯᱚᱨᱴᱮᱱᱴ ᱚᱛᱷᱚᱨᱥ, ᱩᱱᱠᱩ ᱠᱚ ᱵᱟᱰᱟᱭ ᱠᱚ ᱦᱩᱭᱩᱜ ᱛᱟᱵᱚᱱᱟ᱾ ᱛᱟᱨᱯᱚᱨᱮᱨ ᱯᱮᱯᱟᱨ ᱢᱮᱱᱟᱜ ᱟᱠᱟᱫᱟ ᱵᱟ ᱤᱭᱩᱱᱤᱴ ᱟᱨᱦᱚᱸ ᱢᱮᱱᱟᱜ ᱟᱠᱟᱫ ᱜᱮᱭᱟ᱾ ᱤᱭᱩᱱᱤᱴ 2 ᱨᱮ ᱧᱩᱛᱩᱢᱟᱱ ᱯᱩᱛᱷᱤ ᱠᱚ, ᱤᱢᱯᱚᱨᱴᱮᱱᱴ ᱵᱩᱠ ᱠᱚ, ᱧᱩᱛᱩᱢᱟᱱ ᱯᱟᱛᱷᱟᱢ ᱠᱚ, ᱦᱮᱸ, ᱢᱮᱜᱟᱡᱤᱱ ᱮᱱᱰ ᱡᱟᱨᱱᱟᱞᱥ᱾ ᱤᱭᱩᱱᱤᱴ 3 ᱨᱮ ᱢᱮᱱᱟᱜ ᱟᱠᱟᱫᱟ ᱢᱤᱥᱚᱱ ᱟᱨ ᱢᱤᱥᱚᱱᱟᱨᱤ ᱥᱟᱦᱮᱵ ᱠᱚ᱾ ᱛᱟᱨᱯᱚᱨᱮ ᱢᱮᱱᱟᱜ ᱟᱠᱟᱫᱟ ᱥᱟᱶᱦᱮᱫ ᱥᱟᱱᱛᱟᱞ ᱦᱩᱞ, ᱨᱤᱵᱷᱚᱞᱩᱥᱚᱱ ᱨᱮᱭᱟᱜ ᱚᱨᱥᱚᱝ, ᱤᱢᱯᱮᱠᱴ᱾ ᱛᱟᱨᱯᱚᱨᱮ ᱤᱭᱩᱱᱤᱴ 4 ᱨᱮ ᱢᱮᱱᱟᱜ ᱟᱠᱟᱫᱟ ᱥᱟᱱᱛᱟᱲᱤ ᱥᱟᱶᱦᱮᱫ ᱨᱮᱭᱟᱜ ᱥᱮᱫᱟᱭ ᱡᱩᱜᱽ, ᱛᱟᱞᱟ ᱡᱩᱜᱽ ᱟᱨ ᱱᱟᱦᱟᱜ ᱡᱩᱜᱽ ᱨᱮ ᱥᱟᱶᱛᱟ, ᱞᱟᱠᱪᱟᱨ, ᱟᱹᱨᱤᱪᱟᱹᱞᱤ, ᱫᱷᱚᱨᱚᱢ, ᱠᱟᱹᱣᱰᱤ ᱟᱹᱨᱤ ᱟᱨ ᱮᱢᱟᱱ ᱮᱢᱟᱱ᱾ ᱛᱚ ᱱᱚᱣᱟ ᱠᱚᱨᱮᱱᱟᱜ ᱡᱟᱦᱟᱸ ᱨᱮᱯᱷᱟᱨᱮᱱᱥ ᱵᱩᱠ ᱞᱮᱠᱟᱛᱮ ᱱᱚᱰᱮ ᱡᱟᱦᱟᱸ ᱠᱚ ᱥᱟᱡᱮᱥᱴ ᱠᱟᱫ ᱱᱚᱰᱮ ᱢᱮᱱᱟᱜ ᱧᱮᱞᱚᱜ ᱠᱟᱱᱟ, ᱦᱮᱸ, ᱥᱟᱶᱛᱟᱞᱤ ᱥᱟᱦᱤᱛᱛᱚ ᱤᱛᱤᱦᱟᱥ, ᱥᱟᱶᱛᱟᱞᱤ ᱵᱷᱟᱥᱟ ᱥᱟᱦᱤᱛᱛᱚ ᱤᱛᱤᱦᱟᱥ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱠᱷᱮᱨᱣᱟᱞ ᱵᱚᱝᱥᱚ ᱫᱷᱚᱨᱚᱢ ᱯᱩᱛᱷᱤ, ᱯᱷᱳᱠ ᱴᱮᱞᱥ, ᱯᱤ ᱳ ᱵᱳᱰᱤᱝ, ᱥᱟᱱᱛᱟᱲᱤ ᱥᱟᱶᱦᱮᱫ ᱨᱮᱭᱟᱜ ᱚᱢᱚᱱᱚᱢ ᱟᱨ ᱦᱟᱨᱟ, ᱠᱮ ᱥᱤ ᱴᱩᱰᱩ, ᱦᱚᱲ ᱨᱚᱲ ᱟᱨ ᱥᱟᱶᱦᱮᱫ ᱨᱮᱭᱟᱜ ᱱᱟᱜᱟᱢ, ᱮᱥ ᱦᱟᱸᱥᱫᱟ, ᱥᱟᱱᱛᱟᱲᱤ ᱥᱟᱶᱦᱮᱫ ᱨᱮᱭᱟᱜ ᱱᱟᱜᱟᱢ, ᱰᱚᱠᱴᱚᱨ ᱰᱤ ᱵᱮᱥᱨᱟ, 9 ᱨᱮ ᱦᱮᱱᱟᱜ ᱟᱠᱟᱫᱟ ᱥᱟᱱᱛᱟᱲᱤ ᱥᱟᱶᱦᱮᱫ ᱨᱮᱭᱟᱜ ᱱᱟᱜᱟᱢ, ᱞᱚᱠᱥᱢᱚᱱ ᱪᱚᱱᱫᱨᱚ ᱢᱩᱨᱢᱩ, ᱟᱨ 10 ᱨᱮ ᱦᱮᱱᱟᱜ ᱟᱠᱟᱫᱟ ᱥᱟᱱᱛᱟᱲᱤ ᱦᱚᱲ ᱥᱟᱶᱦᱮᱫ, ᱰᱚᱠᱴᱚᱨ ᱠᱮ ᱥᱤ ᱴᱩᱰᱩ᱾ ᱛᱚ ᱨᱮᱯᱷᱟᱨᱮᱱᱥ ᱵᱩᱠ ᱞᱮᱠᱟᱛᱮ ᱤᱱᱟᱹ ᱯᱚᱨᱮ ᱵᱚᱱ ᱧᱮᱞᱟ ᱛᱟᱨᱯᱚᱨᱮ ᱯᱮᱯᱟᱨ ᱡᱟᱦᱟᱸ ᱢᱮᱱᱟᱜ ᱟᱠᱟᱫᱟ, ᱱᱚᱣᱟ ᱦᱚᱸ ᱮᱠᱤ ᱠᱟᱱ ᱜᱮᱭᱟ, ᱱᱚᱣᱟ ᱫᱚ ᱢᱮᱱᱚᱨ ᱥᱮ ᱢᱟᱭᱱᱚᱨ ᱠᱚᱣᱟᱜ, ᱦᱮᱸ ᱥᱮ᱾ ᱛᱚ ᱮᱠᱤ ᱜᱮ ᱛᱟᱦᱮᱱᱟ, ᱱᱚᱰᱮ ᱠᱚᱫᱚ ᱚᱱᱟ ᱠᱚᱜᱮ ᱢᱮᱱᱟᱜ ᱟᱠᱟᱫᱟ, ᱱᱚᱰᱮ ᱵᱚᱱ ᱧᱮᱞ ᱫᱟᱲᱮᱭᱟᱜ ᱠᱟᱱᱟ ᱮᱠᱤ ᱜᱮ, ᱚᱱᱟ ᱨᱮᱱᱟᱜ ᱯᱮᱯᱟᱨ ᱨᱮᱱᱟᱜ ᱡᱟᱦᱟᱸ ᱤᱭᱩᱱᱤᱴ ᱠᱚᱫᱚ ᱚᱱᱟ ᱠᱚᱫᱚ ᱮᱠᱤ ᱜᱮ ᱛᱟᱦᱮᱱᱟ᱾ ᱦᱮᱸ, ᱡᱟᱨ ᱯᱚᱨᱮ ᱡᱟᱦᱟᱸ ᱢᱮᱱᱟᱜ ᱟᱠᱟᱫᱟ ᱵᱮᱥᱤᱠ ᱥᱟᱱᱛᱟᱞᱤ ᱜᱨᱟᱢᱟᱨ, ᱜᱨᱟᱢᱟᱨ ᱠᱚ ᱱᱚᱰᱮ ᱪᱮᱫ ᱠᱚ ᱢᱮᱱᱟᱜ ᱟᱠᱟᱫᱟ ᱚᱱᱟ ᱵᱚᱱ ᱧᱮᱞᱟ᱾ ᱳᱭ ᱤᱭᱩᱱᱤᱴ ᱡᱟᱦᱟᱸ ᱚᱱᱟ ᱠᱚᱫᱚ ᱵᱷᱟᱜᱽ ᱢᱮᱱᱟᱜ ᱟᱠᱟᱫᱟ, ᱴᱳᱴᱟᱞ 60 ᱢᱟᱨᱠᱥ᱾ ᱦᱮᱸ, ᱛᱚ ᱠᱨᱮᱰᱤᱴ ᱛᱚ 6, ᱱᱚᱣᱟ ᱠᱚᱫᱚ ᱴᱳᱴᱟᱞ ᱠᱚᱱᱴᱮᱱᱴ ᱵᱚᱱ ᱧᱮᱞ ᱞᱮᱜᱮ ᱥᱟᱱᱛᱟᱲᱤ ᱨᱚᱱᱚᱲ ᱵᱟ ᱵᱮᱠᱚᱨᱚᱱ᱾ ᱛᱚ ᱯᱨᱚᱛᱷᱚᱢ ᱤᱭᱩᱱᱤᱴ ᱨᱮ ᱢᱮᱱᱟᱜ ᱟᱠᱟᱫᱟ ᱨᱚᱱᱚᱲ ᱚᱠᱟ ᱠᱚ ᱢᱮᱛᱟᱜᱼᱟ, ᱰᱮᱯᱷᱤᱱᱮᱥᱚᱱ ᱚᱯᱷ ᱜᱨᱟᱢᱟᱨ, ᱨᱟᱦᱟ ᱟᱲᱟᱝ ᱟᱨ ᱠᱮᱪᱮᱫ ᱟᱲᱟᱝ, ᱵᱷᱟᱣᱮᱞᱥ ᱮᱱᱰ ᱠᱚᱱᱥᱚᱱᱮᱱᱴ᱾ ᱛᱟᱨᱯᱚᱨᱮ ᱢᱮᱱᱟᱜ ᱟᱠᱟᱫᱟ ᱟᱲᱟᱝ ᱟᱨ ᱪᱤᱠᱤ, ᱥᱟᱣᱩᱱᱰ ᱮᱱᱰ ᱞᱮᱴᱟᱨ᱾ ᱛᱟᱨᱯᱚᱨᱮ ᱢᱮᱱᱟᱜ ᱟᱠᱟᱫᱟ ᱟᱹᱲᱟᱹ ᱨᱮᱭᱟᱜ ᱯᱟᱹᱨᱤᱥ, ᱯᱟᱨᱴ ᱚᱯᱷ ᱥᱯᱤᱪ᱾ ᱛᱟᱨᱯᱚᱨᱮ ᱢᱮᱱᱟᱜ ᱟᱠᱟᱫᱟ ᱱᱟᱝ᱾ ᱤᱭᱩᱱᱤᱴ 3 ᱨᱮ ᱢᱮᱱᱟᱜ ᱟᱠᱟᱫᱟ ᱜᱚᱨᱚᱱ, ᱯᱟᱨᱥᱚᱱ, ᱜᱚᱴᱟᱝ, ᱛᱟᱨᱯᱚᱨᱮ ᱡᱟᱱᱟᱝ, ᱥᱟᱜᱟᱲ, ᱡᱮᱞᱮᱫ, ᱛᱟᱨᱯᱚᱨᱮ ᱵᱟᱨᱟᱵᱟᱨᱤ ᱟᱹᱲᱟᱹ ᱟᱨ ᱩᱞᱴᱟᱹ ᱢᱟᱱᱮ ᱟᱹᱲᱟᱹ᱾ ᱛᱚ ᱱᱚᱣᱟ ᱨᱮᱱᱟᱜ ᱨᱮᱯᱷᱟᱨᱮᱱᱥ ᱞᱮᱠᱟᱛᱮ ᱵᱩᱠ ᱡᱟᱦᱟᱸ ᱠᱚ ᱢᱮᱱᱟᱜ ᱟᱠᱟᱫᱟ, ᱨᱚᱱᱚᱲ, ᱯᱚᱱᱰᱤᱛ ᱨᱚᱜᱷᱩᱱᱟᱛᱷ ᱢᱩᱨᱢᱩᱣᱟᱜ ᱱᱟᱦᱟᱜ ᱥᱟᱱᱛᱟᱲᱤ ᱨᱚᱱᱚᱲ, ᱥᱚᱫᱚᱱ ᱠᱩᱢᱟᱨ ᱢᱟᱱᱰᱤᱭᱟᱜ A Grammar of the Santali Language by L. O. Skrefsrud, Materials for Santali Grammar, P. O. Bodding, An Introduction to the Santali Language, Warren J. Phillips, Santali ᱯᱟᱹᱨᱥᱤ ᱩᱱᱩᱨᱩᱢ, ᱠᱮ. ᱥᱤ. ᱴᱩᱰᱩ, ᱥᱟᱱᱛᱟᱲᱤ ᱨᱚᱱᱚᱲ ᱥᱤᱞ, A Santali Grammar for Beginners, P. O. Bodding, ᱟᱨ ᱦᱚᱲ ᱨᱚᱲ ᱨᱮᱭᱟᱜ ᱵᱮᱠᱚᱨᱚᱱ, ᱟᱨ. ᱟᱨ. ᱨᱳᱡᱮᱱᱞᱟᱱᱰ᱾ ᱛᱟᱨᱯᱚᱨᱮ ᱦᱮᱱᱟᱜᱼᱟ ᱠᱳᱨᱥ ᱴᱟᱭᱴᱮᱞ, ᱡᱟᱦᱟᱸ ᱫᱚ ᱥᱟᱱᱛᱟᱲᱤ ᱠᱚᱢᱤᱭᱩᱱᱤᱠᱮᱥᱚᱱ ᱠᱨᱮᱰᱤᱴ ᱨᱮᱱᱟᱜ, ᱱᱚᱰᱮ ᱦᱚᱸ ᱡᱩᱫᱤ ᱚᱱᱟ ᱵᱚᱱ ᱧᱮᱞᱟ ᱴᱚᱯᱤᱠ ᱠᱚ, ᱛᱚ ᱚᱱᱟ ᱨᱮᱱᱟᱜ ᱴᱚᱯᱤᱠ ᱠᱚ ᱪᱮᱫ ᱢᱮᱱᱟᱜ ᱟᱠᱟᱫᱟ? ᱴᱚᱯᱤᱠ ᱫᱚ ᱱᱚᱰᱮ ᱢᱮᱱᱟᱜ ᱟᱠᱟᱫᱟ ᱥᱟᱱᱛᱟᱲᱤ ᱛᱮ ᱨᱚᱲ, ᱵᱷᱟᱨᱵᱟᱞ ᱮᱱᱰ ᱱᱚᱱ ᱵᱷᱟᱨᱵᱟᱞ, ᱥᱟᱱᱛᱟᱲᱤ ᱟᱲᱟᱝ, ᱥᱟᱱᱛᱟᱲᱤ ᱥᱟᱣᱩᱱᱰ, ᱣᱟᱨᱰ ᱟᱹᱲᱟᱹ, ᱥᱮᱱᱴᱮᱱᱥ ᱟᱹᱭᱟᱹᱛ, ᱚᱨᱥᱚᱝ, ᱥᱟᱱᱛᱟᱲᱤ ᱨᱚᱲ, ᱥᱟᱱᱛᱟᱲᱤ ᱛᱮ ᱨᱚᱯᱚᱲ᱾ ᱛᱚ ᱱᱚᱣᱟ ᱨᱮᱱᱟᱜ ᱨᱮᱯᱷᱟᱨᱮᱱᱥ ᱵᱳᱭ ᱠᱚ ᱢᱮᱱᱟᱜ ᱟᱠᱟᱫᱟ᱾ ᱛᱚ ᱱᱚᱣᱟ ᱫᱚ ᱵᱟᱝ ᱠᱟᱱᱟ, ᱛᱚᱨᱡᱚᱢᱟ ᱡᱟᱦᱟᱸ ᱱᱚᱰᱮ ᱢᱮᱱᱟᱜ ᱟᱠᱟᱫᱟ, ᱛᱚᱨᱡᱚᱢᱟ ᱵᱟ ᱥᱤᱞᱯᱚ, arts of translation. Course code ᱦᱩᱭᱩᱜ ᱠᱟᱱᱟ ᱥᱠᱤᱞ ᱮᱱᱦᱮᱱᱥᱢᱮᱱᱴ ᱚᱯᱷ ᱠᱳᱨᱥ ᱥᱮᱱᱴᱮ᱾ ᱛᱚ ᱱᱚᱣᱟ ᱫᱚ ᱥᱤᱞᱮᱠᱴ ᱛᱟᱦᱮᱱ ᱛᱟᱯᱮᱭᱟ, ᱯᱟᱴ ᱞᱮᱠᱟᱛᱮ, ᱯᱮᱯᱟᱨ ᱞᱮᱠᱟᱛᱮ ᱛᱟᱦᱮᱱᱟ, ᱵᱚᱱ ᱧᱟᱢᱟ ᱠᱚ ᱯᱟᱹᱴᱷᱩᱣᱟᱹ ᱠᱚ᱾ ᱛᱚ ᱨᱮᱱᱟᱜ ᱡᱟᱦᱟᱸ ᱢᱮᱱ ᱛᱟᱦᱮᱱᱟ ᱡᱮ ᱛᱚᱨᱡᱚᱢᱟ ᱵᱟ ᱥᱤᱞᱯᱚ, ᱛᱚ ᱤᱭᱩᱱᱤᱴ 1 ᱨᱮᱱᱟᱜ ᱠᱟᱫᱟ ᱛᱚᱨᱡᱚᱢᱟ, ᱟᱭᱢᱟ ᱞᱟᱭᱟᱨᱤ, ᱰᱮᱯᱷᱤᱱᱤᱥᱚᱱ ᱚᱯᱷ ᱴᱨᱟᱱᱥᱞᱮᱥᱚᱱ, ᱱᱟᱱᱟ ᱦᱩᱱᱟᱹᱨ ᱛᱚᱨᱡᱚᱢᱟ ᱨᱮᱭᱟᱜ ᱫᱷᱟᱹᱲ ᱵᱟ ᱥᱩᱛᱨᱚ ᱡᱟᱦᱟᱸ ᱠᱚ ᱢᱮᱛᱟᱜ ᱠᱟᱱᱟ᱾ ᱛᱚ ᱡᱮᱞᱮᱠᱟ ᱥᱤᱢᱟᱱᱴᱤᱠ, ᱞᱤᱴᱟᱨᱮᱞ ᱴᱨᱟᱱᱥᱞᱮᱥᱚᱱ, ᱤᱭᱩᱱᱤᱴ 2 ᱨᱮ ᱯᱷᱨᱤ ᱥᱮᱱᱥ ᱞᱤᱴᱟᱨᱤ ᱴᱨᱟᱱᱥᱞᱮᱥᱚᱱ, ᱛᱟ ᱯᱷᱟᱝᱥᱚᱱ ᱵᱟ communicative translation, technique official transcription, audio visual translation. ᱛᱚ ᱱᱚᱣᱟ ᱨᱮᱱᱟᱜ ᱨᱮᱯᱷᱟᱨᱮᱱᱥ ᱵᱩᱠ ᱞᱮᱠᱟᱛᱮ ᱦᱩᱭᱩᱜ ᱠᱟᱱᱟ ᱵᱟᱠᱮᱲ ᱢᱚᱱᱟ, In Other Word, A Course Book of Translation, ᱨᱟᱣᱩᱛ᱾ ᱛᱚ ᱱᱚᱣᱟ ᱞᱮᱠᱟᱛᱮ ᱛᱟᱦᱮᱱᱟ ᱡᱮ ᱥᱮᱢᱤᱥᱴᱟᱨ 1 ᱨᱮᱱᱟᱜ ᱡᱟᱦᱟᱸ ᱯᱮᱯᱟᱨ ᱠᱚᱵᱚᱱ ᱧᱮᱞ ᱠᱮᱫᱟ, ᱱᱚᱰᱮ ᱫᱚ ᱱᱚᱣᱟ ᱜᱮ ᱪᱟᱵᱟᱭᱮᱱᱟ᱾ ᱛᱚ ᱚᱱᱠᱟ ᱞᱮᱠᱟᱛᱮ ᱥᱮᱢᱤᱥᱴᱟᱨ 2 ᱨᱮᱱᱟᱜ ᱡᱟᱦᱟᱸ ᱴᱚᱯᱤᱠ ᱠᱚ ᱢᱮᱱᱟᱜ ᱟᱠᱟᱫᱟ, Origin of Development Santali Language, major ᱠᱚᱣᱟᱜ ᱱᱚᱣᱟ ᱫᱚ᱾ ᱛᱚ ᱱᱚᱰᱮ ᱵᱚᱱ ᱧᱮᱞᱟ ᱡᱮ ᱪᱮᱫ ᱪᱮᱫ ᱠᱚᱱᱴᱮᱱᱴ ᱠᱚ ᱫᱚᱦᱚ ᱟᱠᱟᱫᱟ᱾ ᱠᱚᱱᱴᱮᱱᱴ ᱞᱮᱠᱟᱛᱮ, ᱠᱳᱨᱥ ᱠᱚᱱᱴᱮᱱᱴ ᱞᱮᱠᱟᱛᱮ ᱥᱟᱱᱛᱟᱲᱤ ᱯᱟᱹᱨᱥᱤ ᱨᱮᱭᱟᱜ ᱚᱢᱚᱱᱚᱢ ᱟᱨ ᱩᱛᱱᱟᱹᱣ, Origin of Development of Santali Language, Santali ᱯᱟᱹᱨᱥᱤ ᱨᱮᱭᱟᱜ ᱚᱢᱚᱱᱚᱢ, ᱥᱟᱱᱛᱟᱲᱤ ᱯᱟᱹᱨᱥᱤ ᱨᱮᱭᱟᱜ ᱩᱛᱱᱟᱹᱣ, ᱥᱟᱱᱛᱟᱲᱤ ᱯᱟᱹᱨᱥᱤ ᱨᱮᱭᱟᱜ ᱢᱩᱞ ᱜᱚᱲᱦᱚᱱ, ᱜᱩᱱᱟᱜᱩᱱ, ᱢᱩᱞ ᱜᱚᱲᱦᱚᱱ ᱫᱚ ᱵᱟᱝ, ᱢᱩᱞ ᱜᱩᱱᱟᱜᱩᱱ, ᱚᱞᱪᱤᱠᱤ ᱛᱮᱭᱟᱨ, ᱚᱞᱪᱤᱠᱤ ᱥᱠᱨᱤᱯᱴ, ᱥᱟᱱᱛᱟᱲᱤ ᱯᱟᱹᱨᱥᱤ ᱨᱮᱭᱟᱜ ᱯᱟᱥᱱᱟᱣ, ᱥᱠᱳᱯ ᱚᱯᱷ ᱥᱟᱱᱛᱟᱲᱤ ᱞᱮᱝᱜᱩᱭᱮᱡᱽ, ᱮᱴᱟᱜ ᱚᱥᱴᱨᱤᱠ ᱯᱟᱹᱨᱥᱤ ᱥᱟᱶ ᱥᱟᱱᱛᱟᱲᱤ ᱯᱟᱹᱨᱥᱤ ᱨᱮᱭᱟᱜ ᱥᱟᱹᱜᱟᱹᱭ᱾ ᱛᱟᱨᱯᱚᱨᱮ ᱤᱭᱩᱱᱤᱴ 4 ᱨᱮᱱᱟᱜ ᱯᱟᱹᱨᱥᱤ ᱞᱟᱲᱟᱣᱱᱟᱣ, ᱞᱮᱝᱜᱩᱭᱮᱡᱽ ᱢᱩᱵᱷᱢᱮᱱᱴ᱾ ᱛᱚ ᱱᱚᱣᱟ ᱠᱚ, ᱚᱱᱟ ᱥᱟᱶᱛᱮ ᱱᱚᱣᱟ ᱠᱚ ᱨᱮᱯᱷᱟᱨᱮᱱᱥ ᱵᱳᱭ ᱞᱮᱠᱟᱛᱮ ᱢᱮᱱᱟᱜ ᱟᱠᱟᱫᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱜᱼᱟ ᱡᱮ ᱱᱚᱣᱟ ᱠᱚ ᱵᱳᱭ ᱱᱚᱣᱟ ᱯᱮᱯᱟᱨ ᱞᱟᱹᱜᱤᱫ ᱛᱮ ᱥᱤᱞᱮᱠᱴᱮᱰ ᱢᱮᱱᱟᱜ ᱟᱠᱟᱫᱟ᱾ ᱱᱚᱣᱟ ᱠᱚ ᱵᱳᱭ ᱯᱟᱲᱦᱟᱣ ᱞᱮᱠᱷᱟᱱ ᱚᱱᱟ ᱠᱚ ᱪᱮᱛᱟᱱ ᱨᱮᱱᱟᱜ ᱡᱟᱦᱟᱸ ᱠᱚ ᱢᱮᱱᱟᱜ ᱟᱠᱟᱫᱟ ᱤᱭᱩᱱᱤᱴ ᱨᱮ ᱠᱚᱱᱴᱮᱱᱴ ᱞᱮᱠᱟᱛᱮ, ᱚᱱᱟ ᱠᱚ ᱟᱯᱮ ᱯᱮ ᱵᱟᱰᱟᱭ ᱫᱟᱲᱮᱭᱟᱜᱼᱟ ᱱᱚᱣᱟ ᱠᱚ ᱯᱩᱛᱷᱤ ᱯᱮ ᱯᱟᱲᱦᱟᱣ ᱞᱮᱱᱠᱷᱟᱱ᱾ ᱤᱱᱟᱹ ᱯᱚᱨᱮ ᱠᱳᱨᱥ ᱴᱟᱭᱴᱮᱞ ᱨᱮᱱᱟᱜ Santali Folk Literature and Cultural᱾ ᱛᱚ ᱱᱚᱰᱮ ᱡᱟᱦᱟᱸ ᱢᱮᱱᱟᱜ ᱟᱠᱟᱫᱟ ᱢᱤᱱᱚᱨ ᱥᱟᱵᱡᱮᱠᱴ ᱠᱟᱱᱟ ᱱᱚᱣᱟ ᱦᱚᱸ᱾ ᱛᱚ ᱢᱮᱱᱫᱚ ᱢᱮᱡᱚᱨ ᱵᱚᱱ ᱯᱟᱲᱦᱟᱣ ᱠᱟᱫᱟ, ᱚᱱᱟ ᱠᱚ ᱱᱚᱰᱮ ᱫᱚ ᱪᱮᱫ ᱪᱮᱫ ᱢᱮᱱᱟᱜ ᱟᱠᱟᱫᱟ ᱢᱟᱭᱱᱚᱨ ᱨᱮ᱾ ᱥᱟᱱᱛᱟᱲᱤ ᱦᱚᱲ ᱥᱟᱶᱦᱮᱫ ᱨᱮᱱᱟᱜ ᱞᱟᱭᱟᱨᱤ, ᱦᱮᱸ, ᱥᱟᱱᱛᱟᱲᱤ ᱦᱚᱲ ᱥᱟᱶᱦᱮᱫ ᱨᱮᱭᱟᱜ ᱦᱟᱹᱴᱤᱧ, ᱥᱟᱱᱛᱟᱲᱤ ᱟᱹᱨᱤᱪᱟᱹᱞᱤ, ᱟᱹᱨᱤᱪᱟᱹᱞᱤ ᱢᱚᱫᱽᱫᱷᱮ ᱨᱮ ᱪᱮᱫ ᱪᱮᱫ ᱯᱟᱲᱟᱜᱼᱟ? ᱪᱷᱟᱹᱴᱭᱟᱹᱨ, ᱵᱟᱯᱞᱟ, ᱵᱷᱟᱸᱰᱟᱱ᱾ ᱛᱟᱨᱯᱚᱨᱮ ᱥᱮᱨᱮᱧ, ᱦᱚᱲ ᱠᱟᱹᱦᱱᱤ, ᱵᱟᱣᱞᱤ, ᱵᱟᱠᱷᱮᱲ ᱟᱨ ᱡᱷᱟᱨᱱᱤ᱾ ᱛᱟᱨᱯᱚᱨᱮ ᱠᱩᱫᱩᱢ, ᱢᱟᱱᱛᱟᱨ, ᱵᱷᱮᱱᱛᱟ ᱠᱟᱛᱷᱟ, ᱵᱟᱦᱟ, ᱫᱟᱸᱥᱟᱭ, ᱥᱚᱦᱨᱟᱭ, ᱠᱟᱨᱟᱢ, ᱮᱢᱟᱱ ᱮᱢᱟᱱ ᱱᱚᱣᱟ ᱠᱚ ᱯᱚᱨᱚᱵᱽ ᱠᱚ ᱵᱟᱰᱟᱭ ᱦᱩᱭᱩᱜᱼᱟ᱾ ᱛᱚ ᱱᱚᱣᱟ ᱨᱮᱱᱟᱜ ᱡᱟᱦᱟᱸ ᱨᱮᱯᱷᱟᱨᱮᱱᱥ ᱵᱩᱠ ᱞᱮᱠᱟᱛᱮ ᱢᱮᱱᱟᱜ ᱟᱠᱟᱫᱟ ᱞᱟᱛᱟᱨ ᱨᱮ ᱱᱚᱰᱮ ᱯᱮ ᱧᱮᱞ ᱫᱟᱲᱮᱭᱟᱜ ᱠᱟᱱᱟ 1 ᱠᱷᱚᱱᱟᱜ 12 ᱫᱷᱟᱹᱨᱤᱡ᱾ ᱛᱚ ᱥᱟᱱᱛᱟᱲᱤ ᱥᱟᱦᱤᱛᱛᱚ ᱤᱛᱤᱦᱟᱥ, ᱥᱟᱱᱛᱟᱲᱤ ᱵᱷᱟᱥᱟ ᱟᱨ ᱥᱟᱦᱤᱛᱛᱚ ᱤᱛᱤᱦᱟᱥ, ᱦᱚᱲ ᱠᱚᱨᱮᱱ ᱢᱟᱨᱮ ᱦᱟᱯᱲᱟᱢ, ᱠᱷᱮᱨᱣᱟᱞ ᱵᱚᱝᱥᱚ ᱫᱷᱚᱨᱚᱢ ᱯᱩᱛᱷᱤ, ᱡᱟᱲ ᱵᱚᱸᱜᱟ ᱥᱟᱱᱛᱟᱲ ᱠᱚ, ᱠᱷᱮᱨᱣᱟᱞ ᱵᱚᱝᱥᱚ ᱥᱟᱶᱛᱟ ᱥᱮᱨᱣᱟ, ᱞᱩᱥᱟᱹᱨᱟᱢ ᱢᱩᱨᱢᱩ, ᱠᱷᱮᱨᱣᱟᱞ ᱟᱹᱨᱤᱵᱟᱸᱫᱤ, ᱠᱮ.ᱥᱤ. ᱴᱩᱰᱩ, ᱦᱚᱲ ᱨᱚᱲ ᱟᱨ ᱥᱟᱶᱦᱮᱫ ᱨᱮᱭᱟᱜ ᱱᱟᱜᱟᱢ, ᱥᱚᱱᱚᱛ ᱦᱟᱸᱥᱫᱟ, ᱵᱟᱦᱟ ᱯᱚᱨᱚᱵᱽ ᱟᱨ ᱦᱚᱲ ᱥᱚᱢᱟᱡᱽ, ᱫᱷᱤᱨᱮᱱᱫᱨᱚᱱᱟᱛᱷ ᱵᱟᱥᱠᱮ, ᱠᱩᱫᱩᱢ, ᱫᱷᱤᱨᱮᱱᱫᱨᱚᱱᱟᱛᱷ ᱵᱟᱥᱠᱮ, ᱢᱮᱱ ᱠᱟᱛᱷᱟ ᱵᱷᱮᱱᱛᱟ ᱠᱟᱛᱷᱟ, ᱥᱤᱨᱚᱱ ᱢᱩᱨᱢᱩ ᱟᱨ ᱥᱟᱱᱛᱟᱲᱤ ᱢᱮᱱ ᱠᱟᱛᱷᱟ ᱟᱨ ᱵᱷᱮᱱᱛᱟ ᱠᱟᱛᱷᱟ, ᱫᱷᱤᱨᱮᱱᱫᱨᱚᱱᱟᱛᱷ ᱵᱟᱥᱠᱮ᱾ ᱤᱱᱟᱹ ᱯᱚᱨᱮ ᱡᱟᱦᱟᱸ ᱠᱳᱨᱥ ᱴᱟᱭᱴᱮᱞ ᱢᱮᱱᱟᱜᱼᱟ ᱥᱟᱱᱛᱟᱲᱤ ᱞᱤᱴᱟᱨᱮᱪᱟᱨ, ᱚᱸᱰᱮ ᱠᱳᱨᱥ ᱠᱳᱰ ᱞᱮᱠᱟᱛᱮ ᱢᱟᱞᱴᱤᱰᱤᱥᱤᱯᱞᱤᱱᱟᱨᱤ ᱠᱳᱨᱥ, ᱦᱮᱸ, ᱢᱮᱱᱟᱜ ᱟᱠᱟᱫᱟ᱾ ᱛᱚ ᱱᱚᱰᱮ ᱪᱮᱫ ᱠᱚᱱᱴᱮᱱᱴ ᱠᱚ ᱢᱮᱱᱟᱜ ᱟᱠᱟᱫᱟ ᱚᱱᱟ ᱵᱚᱱ ᱧᱮᱞ ᱞᱮᱜᱮ᱾ ᱱᱚᱰᱮ ᱠᱚᱱᱴᱮᱱᱴ ᱠᱚ ᱡᱟᱦᱟᱸ ᱢᱮᱱᱟᱜ ᱟᱠᱟᱫᱟ ᱥᱟᱱᱛᱟᱲᱤ ᱥᱟᱶᱦᱮᱫ, ᱥᱟᱶᱦᱮᱫ ᱨᱮᱭᱟᱜ ᱞᱟᱹᱭᱟᱹᱨᱤ, ᱥᱟᱱᱛᱟᱲᱤ ᱨᱚᱲ ᱥᱟᱶᱦᱮᱫ, ᱥᱟᱱᱛᱟᱲᱤ ᱚᱨᱟᱞ ᱞᱤᱴᱟᱨᱮᱪᱟᱨ, ᱛᱟᱨᱯᱚᱨᱮ ᱥᱟᱱᱛᱟᱲᱤ ᱥᱟᱶᱦᱮᱫ ᱨᱮᱭᱟᱜ ᱦᱟᱹᱴᱤᱧ, ᱥᱟᱱᱛᱟᱲᱤ ᱚᱞ ᱥᱟᱶᱦᱮᱫ, ᱦᱮᱸ, ᱛᱟᱨᱯᱚᱨᱮ ᱤᱭᱩᱱᱤᱴ 4 ᱨᱮ ᱢᱮᱱᱟᱜ ᱠᱟᱫᱟ ᱢᱚᱞᱚᱝ ᱦᱩᱰᱤᱧ ᱠᱟᱹᱦᱱᱤ, ᱱᱤᱨᱚᱧᱡᱚᱱ ᱦᱟᱸᱥᱫᱟ ᱟᱜ᱾ ᱛᱟᱨᱯᱚᱨᱮ ᱦᱚᱨ ᱨᱮ ᱦᱮᱸᱥᱟᱜ ᱚᱱᱚᱬᱦᱮ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱚᱞ, ᱡᱤᱭᱚᱱ ᱫᱚᱨᱥᱚᱱ ᱚᱱᱚᱬᱦᱮ ᱴᱷᱟᱹᱠᱩᱨ ᱯᱨᱚᱥᱟᱫᱽ ᱢᱩᱨᱢᱩ ᱜᱚᱢᱠᱮᱭᱟᱜ ᱥᱤᱞᱮᱠᱴᱮᱰ ᱢᱮᱱᱟᱜ ᱟᱠᱟᱫᱟ᱾ ᱨᱮᱯᱷᱟᱨᱮᱱᱥ ᱯᱩᱛᱷᱤ ᱞᱮᱠᱟᱛᱮ ᱱᱚᱰᱮ ᱢᱮᱱᱟᱜ ᱟᱠᱟᱫᱟ ᱥᱟᱱᱛᱟᱞᱤ ᱥᱟᱦᱤᱛᱛᱚ ᱤᱛᱤᱦᱟᱥ, ᱥᱟᱱᱛᱟᱞᱤ ᱵᱷᱟᱥᱟ ᱟᱨ ᱥᱟᱦᱤᱛᱛᱚ ᱤᱛᱤᱦᱟᱥ, ᱦᱚᱲ ᱨᱚᱲ ᱥᱟᱶᱦᱮᱫ ᱨᱮᱭᱟᱜ ᱱᱟᱜᱟᱢ, ᱥᱤᱥᱤᱨᱡᱚᱱ ᱨᱟᱹᱲ, ᱚᱞ ᱫᱚᱦᱚ ᱚᱱᱚᱬᱦᱮ ᱯᱩᱛᱷᱤ, ᱦᱚᱲ ᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱟᱨ ᱠᱷᱮᱨᱣᱟᱞ ᱵᱚᱝᱥᱚ ᱫᱷᱚᱨᱚᱢ ᱯᱩᱛᱷᱤ, ᱢᱟᱹᱡᱷᱤ ᱨᱟᱢᱫᱟᱥ ᱴᱩᱰᱩᱣᱟᱜ᱾ ᱛᱚ ᱱᱤᱭᱟᱹ ᱞᱮᱠᱟᱛᱮ ᱞᱤᱠᱷᱚᱱ ᱫᱚᱠᱷᱚᱛᱟ ᱢᱟᱱᱮ ᱨᱟᱭᱴᱤᱝ ᱥᱠᱤᱞ, ᱠᱳᱨᱥ ᱥᱴᱟᱰᱤ ᱨᱮ ᱞᱤᱠᱷᱚᱱ ᱫᱚᱠᱷᱚᱛᱟ ᱨᱟᱭᱴᱤᱝ ᱥᱠᱤᱞ ᱨᱮ ᱱᱚᱰᱮ ᱪᱮᱫ ᱪᱮᱫ ᱠᱚ ᱫᱚᱦᱚ ᱟᱠᱟᱫᱟ, ᱛᱚ ᱱᱚᱣᱟ ᱠᱚᱱᱴᱮᱱᱴ ᱠᱚᱵᱚᱱ ᱧᱮᱞᱟ᱾ ᱱᱚᱰᱮ ᱠᱚᱱᱴᱮᱱᱴ ᱠᱚᱫᱚ ᱢᱮᱱᱟᱜ ᱟᱠᱟᱫᱟ documenting, report writing, making notes, unit 4 ᱨᱮᱱᱟᱜ ᱞᱮᱴᱟᱨ ᱨᱟᱭᱴᱤᱝ, ᱢᱮᱠᱤᱝ ᱱᱳᱴᱥ ᱫᱚ ᱢᱤᱫᱴᱟᱝ ᱟᱹᱰᱤ ᱢᱟᱨᱟᱝ ᱤᱢᱯᱚᱨᱴᱮᱱᱴ ᱞᱮᱠᱟᱛᱮ ᱵᱩᱡᱷᱟᱹᱜ ᱠᱟᱱᱟ᱾ ᱢᱮᱠᱤᱝ ᱱᱳᱴᱥ, ᱱᱳᱴᱥ ᱪᱤᱠᱟᱹᱛᱮ ᱵᱚᱱ ᱵᱮᱱᱟᱣᱟ, ᱪᱮᱫ ᱞᱮᱠᱟᱛᱮ ᱚᱱᱟ ᱠᱚ ᱪᱮᱫ ᱪᱮᱫ ᱢᱤᱫᱴᱟᱝ ᱱᱳᱴᱥ ᱵᱮᱱᱟᱣ ᱠᱚᱨᱛᱮ ᱜᱮ ᱪᱮᱫ ᱪᱮᱫ ᱯᱚᱭᱮᱱᱴ ᱠᱚ ᱞᱟᱹᱠᱛᱤ ᱮᱢ ᱢᱮᱱᱟᱜ ᱟᱠᱟᱫᱟ, ᱚᱠᱟ ᱞᱮᱠᱟᱛᱮ ᱢᱤᱫᱴᱟᱝ ᱡᱟᱦᱟᱱᱟᱜ ᱱᱳᱴᱥ ᱵᱚᱱ ᱵᱮᱱᱟᱣᱟ, ᱚᱱᱟ ᱢᱤᱫᱴᱟᱝ ᱟᱹᱰᱤ ᱢᱟᱨᱟᱝ ᱯᱟᱱᱛᱷᱟ᱾ ᱚᱸᱰᱮ ᱚᱱᱟ ᱤᱫᱤ ᱠᱚᱫᱚ ᱵᱟᱰᱟᱭ ᱛᱮᱱᱟᱜ ᱢᱮᱱᱟᱜ ᱟᱠᱟᱫᱟ᱾ ᱛᱚ ᱯᱟᱨᱛᱷᱚ ᱪᱚᱴᱴᱳᱯᱟᱫᱽᱫᱷᱟᱭ গণকেলেঙ্কারী তথ্য ও প্রয়োগ, ᱠᱳᱞᱠᱟᱛᱟ᱾ ᱯᱟᱨᱛᱷᱚ ᱪᱚᱴᱴᱳᱯᱟᱫᱽᱫᱷᱟᱭᱟᱜ ᱱᱚᱣᱟ ᱯᱩᱛᱷᱤ ᱠᱟᱱᱟ, ᱠᱳᱞᱠᱟᱛᱟ ᱚᱞ, ᱚᱱᱟ ᱨᱮᱱᱟᱜ ᱥᱟᱛᱟᱢ ᱠᱚ ᱵᱟᱰᱟᱭ ᱧᱟᱢᱚᱜᱼᱟ᱾ ᱛᱚ ᱱᱚᱰᱮ ᱛᱟᱦᱮᱸ ᱠᱟᱱᱟ ᱨᱮᱯᱷᱟᱨᱮᱱᱥ ᱵᱩᱠ ᱞᱮᱠᱟᱛᱮ ᱵᱟᱠᱮᱰ, ᱢᱳᱱᱟ, In Other Words, in a Course Book in Translation Rounded, ᱚᱱᱟ ᱨᱮᱜᱮ ᱱᱚᱣᱟ ᱠᱚᱦᱚᱸ ᱢᱮᱱᱟᱜ ᱟᱠᱟᱫᱟ᱾ ᱱᱚᱣᱟ ᱠᱚ ᱴᱚᱯᱤᱠ ᱤᱫᱤ ᱠᱟᱛᱮᱫ ᱵᱚᱱ ᱵᱟᱰᱟᱭ ᱫᱟᱲᱮᱭᱟᱜᱼᱟ᱾ ᱟᱨ ᱞᱤᱠᱷᱚᱱ ᱫᱚᱠᱷᱚᱛᱟ ᱨᱟᱭᱴᱤᱝ ᱥᱠᱤᱞ ᱨᱮᱱᱟᱜ ᱡᱟᱦᱟᱸ ᱠᱳᱨᱥ ᱢᱮᱱᱟᱜ ᱟᱠᱟᱫᱟ, ᱚᱱᱟ ᱠᱳᱨᱥ᱾ ᱛᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ ᱛᱮᱱᱟᱜ ᱜᱟᱞᱢᱟᱨᱟᱣ ᱛᱮᱱᱟᱜ ᱥᱟᱛᱟᱢ ᱫᱚ, ᱡᱮ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱡᱟᱦᱟᱸ ᱫᱚ ᱱᱟᱣᱟ ᱯᱮᱴᱟᱨᱱ ᱛᱮ ᱢᱟᱭᱱᱚᱨ ᱟᱨ ᱢᱮᱡᱚᱨ ᱞᱮᱠᱟᱛᱮ ᱥᱤᱞᱮᱵᱟᱥ ᱡᱟᱦᱟᱸ ᱵᱮᱱᱟᱣ ᱠᱟᱱᱟ, ᱚᱱᱟ ᱨᱮᱱᱟᱜ ᱜᱟᱞᱢᱟᱨᱟᱣ᱾ ᱛᱚ ᱱᱤᱭᱟᱹ ᱢᱟᱲᱟᱝ ᱫᱚ ᱵᱟᱸᱠᱩᱲᱟ ᱨᱮᱱᱟᱜ ᱵᱚᱱ ᱜᱟᱞᱢᱟᱨᱟᱣ ᱞᱮᱫᱟ, ᱱᱤᱭᱟᱹ ᱛᱮᱦᱮᱧ ᱫᱚ ᱱᱚᱰᱮ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱥᱤᱞᱮᱵᱟᱥ ᱵᱚᱱ ᱜᱟᱞᱢᱟᱨᱟᱣ ᱠᱮᱫᱟ᱾ ᱤᱱᱠᱟᱹ ᱜᱮ ᱟᱨᱚ ᱡᱟᱦᱟᱸ ᱢᱮᱱᱟᱜ ᱟᱠᱟᱫᱟ ᱯᱚᱥᱪᱤᱢ ᱵᱟᱝᱞᱟ ᱢᱚᱫᱽᱫᱷᱮ ᱨᱮ ᱡᱟᱦᱟᱸ ᱠᱚ ᱤᱭᱩᱱᱤᱵᱷᱟᱨᱥᱤᱴᱤ ᱢᱮᱱᱟᱜ ᱟᱠᱟᱫᱟ, ᱢᱮᱱᱫᱚ ᱵᱤᱫᱽᱫᱟᱥᱟᱜᱚᱨ, ᱛᱟᱨᱯᱚᱨᱮ SKBU, ᱚᱸᱰᱮ ᱨᱮᱱᱟᱜ ᱥᱤᱞᱮᱵᱟᱥ ᱠᱚᱦᱚᱸ ᱵᱚᱱ ᱧᱮᱞᱟ᱾ ᱟᱨ ᱚᱱᱟ ᱵᱚᱱ ᱜᱟᱞᱢᱟᱨᱟᱣᱟ ᱚᱠᱟ ᱞᱮᱠᱟ ᱚᱸᱰᱮᱱᱟᱜ ᱯᱮᱴᱟᱨᱱ ᱠᱚ ᱢᱮᱱᱟᱜ ᱟᱠᱟᱫᱟ ᱟᱨ ᱚᱱᱠᱟ ᱪᱮᱫ ᱪᱮᱫ ᱥᱟᱛᱟᱢ ᱠᱚᱱᱴᱮᱱᱴ, ᱠᱳᱨᱥ ᱠᱚᱱᱴᱮᱱᱴ ᱠᱚ ᱫᱚᱦᱚ ᱟᱠᱟᱫᱟ, ᱚᱱᱟ ᱠᱚᱵᱚᱱ ᱧᱮᱞᱟ᱾ ᱢᱟ ᱮᱱᱠᱷᱟᱱ ᱛᱮᱦᱮᱧ ᱱᱚᱰᱮ ᱜᱤᱧ ᱢᱩᱪᱟᱹᱫ ᱮᱫᱟ᱾